ᱠᱚ ᱡᱚᱦᱟᱨ᱾ ᱤᱧ ᱜᱮ ᱡᱚᱥᱱᱟ ᱠᱤᱥᱠᱩ ᱨᱩᱯᱟᱡᱽ᱾ ᱛᱚᱵᱮ ᱛᱤᱦᱤᱧ ᱟᱯᱮ ᱠᱚ ᱥᱟᱢᱟᱝ ᱨᱮ ᱟᱹᱰᱤ ᱢᱟᱨᱟᱝ ᱵᱤᱥᱮᱥ ᱜᱟᱞᱢᱟᱨᱟᱣ ᱱᱤᱭᱟᱹ ᱛᱮᱧ ᱦᱮᱡ ᱥᱮᱴᱮᱨ ᱠᱟᱱᱟ, ᱚᱱᱟ ᱫᱚ ᱦᱩᱭᱩᱜ ᱠᱟᱱᱟ 15 ᱢᱮ᱾ ᱛᱤᱦᱤᱧ 15 ᱢᱮ ᱫᱚ ᱟᱵᱚ ᱟᱥᱟᱢ ᱨᱮᱱ ᱥᱟᱱᱛᱟᱲ ᱠᱚ ᱞᱟᱹᱜᱤᱫ ᱟᱹᱰᱤ ᱫᱩᱠ ᱟᱱᱟᱜ ᱫᱤᱱ ᱠᱟᱱᱟ, ᱪᱮᱫᱟᱜ ᱡᱮ ᱛᱤᱦᱤᱧᱟᱜ ᱫᱤᱱ ᱨᱮ ᱪᱟᱞᱟᱣᱮᱱ 1996 ᱨᱮ 15 ᱢᱮ ᱦᱤᱞᱳᱜ ᱟᱵᱚ ᱟᱥᱟᱢ ᱫᱤᱥᱚᱢ ᱨᱮᱭᱟᱜ ᱠᱚᱠᱨᱟᱡᱷᱟᱨ ᱰᱤᱥᱴᱨᱤᱠᱴ, ᱵᱚᱸᱜᱟᱭᱜᱟᱸᱣ, ᱪᱤᱨᱟᱝ ᱟᱨ ᱟᱥᱟᱢ ᱫᱤᱥᱚᱢ ᱨᱮᱭᱟᱜ ᱢᱤᱢᱤᱫ ᱴᱚᱴᱷᱟ ᱨᱮᱱ ᱥᱟᱱᱛᱟᱲ ᱦᱚᱯᱚᱱ ᱠᱚ ᱵᱚᱰᱚ ᱵᱚᱭᱦᱟ ᱴᱷᱮᱱ ᱵᱤᱱ ᱫᱟᱭᱟ ᱢᱟᱭᱟ ᱠᱚ ᱠᱷᱮᱫ ᱦᱚᱪᱚ ᱞᱮᱱᱟ᱾ 10,000 ᱠᱷᱚᱱ ᱦᱚᱸ ᱟᱹᱰᱤ ᱟᱭᱢᱟ ᱥᱟᱱᱛᱟᱲ ᱦᱚᱯᱚᱱ ᱠᱚ ᱦᱮᱞᱮᱡ ᱜᱚᱡ ᱦᱚᱪᱚ ᱞᱮᱱᱟ ᱟᱨ ᱥᱟᱹᱨᱤᱜᱮ ᱜᱤᱫᱽᱨᱟᱹ ᱠᱚᱦᱚᱸ ᱵᱟᱠᱚ ᱮᱲᱟᱱ ᱞᱮᱫ ᱠᱚᱣᱟ᱾ ᱠᱟᱹᱴᱤᱡ ᱠᱟᱹᱴᱤᱡ ᱜᱤᱫᱽᱨᱟᱹ ᱜᱚᱡ ᱠᱟᱛᱮ ᱢᱮᱥᱛᱟ ᱞᱮᱠᱟ ᱪᱷᱟᱹᱞᱤ ᱠᱟᱛᱮ ᱜᱟᱰᱟ ᱫᱟᱜ ᱨᱮᱠᱚ ᱵᱚᱦᱮᱞ ᱟᱹᱛᱩ ᱞᱮᱫ ᱠᱚᱣᱟ᱾ ᱥᱟᱹᱨᱤᱜᱮ ᱵᱤᱱ ᱫᱟᱭᱟ ᱢᱟᱭᱟ ᱥᱤᱢ ᱥᱩᱠᱨᱤ ᱞᱮᱠᱟ ᱠᱚ ᱦᱮᱞᱮᱡ ᱜᱚᱡ ᱦᱚᱪᱚ ᱞᱮᱱᱟ᱾ ᱰᱤᱲᱢᱤ ᱯᱮᱨᱮᱡ ᱦᱩᱲᱩ ᱪᱟᱣᱞᱮ ᱟᱨ ᱚᱲᱟᱜ ᱫᱩᱣᱟᱹᱨ ᱠᱚ ᱡᱚᱛᱚ ᱠᱚ ᱡᱮᱨᱮᱫ ᱪᱷᱤᱱ ᱪᱷᱟᱹᱛᱩᱨ ᱪᱟᱵᱟ ᱠᱮᱫ ᱛᱟᱠᱚᱣᱟ᱾ ᱥᱟᱹᱨᱤᱜᱮ ᱢᱤᱫ ᱦᱟᱯᱛᱟ ᱫᱤᱱ ᱞᱚᱭᱮᱱᱟ ᱟᱨ ᱵᱟᱲᱜᱮ ᱯᱮᱨᱮᱡ ᱪᱟᱥ ᱟᱵᱟᱫ ᱟᱨ ᱜᱚᱲᱟ ᱯᱮᱨᱮᱡ ᱜᱟᱹᱭ ᱰᱟᱝᱨᱟ ᱠᱚ ᱡᱚᱛᱚ ᱠᱚ ᱧᱤᱨ ᱵᱟᱹᱜᱤ ᱛᱮ ᱟᱠᱚᱣᱟᱜ ᱡᱤᱣᱤ ᱵᱟᱧᱪᱟᱣ ᱠᱷᱟᱹᱛᱤᱨ ᱛᱮ ᱩᱱ ᱚᱠᱛᱮ ᱜᱟᱰᱟ ᱫᱟᱜ ᱦᱚᱸ ᱢᱟᱭᱟᱢ ᱛᱮ ᱪᱮᱦᱮᱞ ᱵᱚᱦᱮᱞ ᱠᱷᱟᱹᱛᱤᱨ ᱛᱮ ᱜᱟᱰᱟ ᱫᱟᱜ ᱦᱚᱸ ᱟᱨᱟᱜ ᱜᱮ ᱢᱟᱭᱟᱢ ᱜᱮ ᱟᱹᱛᱩᱜ ᱠᱟᱱ ᱛᱟᱦᱮᱸ ᱠᱟᱱᱟ᱾ ᱥᱟᱱᱛᱟᱲ ᱦᱚᱯᱚᱱ ᱠᱚ ᱟᱹᱰᱤ ᱠᱚᱥᱴᱚ ᱩᱱ ᱥᱚᱢᱚᱭ ᱠᱮᱢᱯ ᱨᱮ ᱛᱟᱦᱮᱸ ᱠᱟᱛᱮ ᱡᱚᱢ ᱞᱟᱹᱜᱤᱫ ᱫᱟᱠᱟ ᱵᱟᱹᱱᱩᱜ ᱟᱨ ᱜᱤᱛᱤᱡ ᱞᱟᱹᱜᱤᱫ ᱡᱟᱭᱜᱟ ᱵᱟᱹᱱᱩᱜ, ᱠᱷᱟᱹᱞᱤ ᱢᱟᱱ ᱠᱟᱸᱫᱟ ᱛᱤᱠᱤ ᱡᱚᱢ ᱠᱟᱛᱮ ᱟᱨ ᱫᱟᱜ ᱧᱩ ᱠᱟᱛᱮ ᱡᱤᱭᱚᱱ ᱠᱚ ᱠᱷᱟᱸᱰᱟᱣ ᱠᱮᱫᱟ ᱩᱱ ᱚᱠᱛᱮ᱾ ᱟᱨ ᱱᱚᱣᱟ ᱠᱚ ᱧᱮᱞ ᱠᱟᱛᱮ ᱟᱵᱚ ᱥᱟᱱᱛᱟᱲ ᱦᱚᱯᱚᱱ ᱨᱮ ᱢᱤᱢᱤᱫ ᱵᱩᱫᱽᱫᱷᱤᱡᱤᱵᱤ ᱠᱚ ᱥᱮ ᱞᱚᱞᱚ ᱦᱟᱛᱟᱝ ᱠᱚ ᱟᱹᱫᱤᱵᱟᱹᱥᱤ ᱠᱚᱵᱨᱟ ᱢᱤᱞᱤᱴᱟᱨᱤ ᱚᱯᱷ ᱟᱥᱟᱢ 7 ᱡᱩᱞᱟᱭ 1996 ᱨᱮᱠᱚ ᱵᱮᱱᱟᱣ ᱠᱮᱫᱟ᱾ ᱥᱟᱹᱨᱤᱜᱮ ᱟᱵᱚ ᱥᱟᱱᱛᱟᱲ ᱦᱚᱯᱚᱱ ᱠᱚ ᱵᱟᱧᱪᱟᱣ ᱵᱚᱱ ᱞᱟᱹᱜᱤᱫ ᱱᱚᱣᱟ ᱟᱹᱰᱤ ᱢᱟᱨᱟᱝ ᱟᱜ ᱫᱩᱨᱞᱚᱭ ᱠᱷᱚᱱ, ᱟᱨ ᱩᱱᱠᱩ ᱜᱮ ᱱᱚᱣᱟ ᱫᱩᱨᱞᱚᱭ ᱫᱚᱠᱚ ᱛᱤᱸᱜᱩ ᱫᱟᱨᱟᱢ ᱠᱮᱫᱟ᱾ ᱛᱮ 5 ᱥᱮᱨᱢᱟ ᱜᱟᱱ ᱟᱵᱚ ᱥᱟᱱᱛᱟᱲ ᱦᱚᱯᱚᱱ ᱠᱚ ᱟᱠᱚᱣᱟᱜ ᱱᱤᱡ ᱚᱲᱟᱜ ᱛᱮ ᱥᱮ ᱱᱤᱡᱮᱨ ᱡᱟᱱᱟᱢ ᱦᱟᱥᱟ ᱛᱮ ᱵᱟᱠᱚ ᱨᱩᱣᱟᱹᱲ ᱫᱟᱲᱮᱭᱟᱫᱟ᱾ ᱥᱟᱹᱨᱤᱜᱮ ᱟᱹᱰᱤ ᱫᱩᱠ ᱟᱨ ᱠᱚᱥᱴᱚ ᱟᱨ ᱠᱚᱪᱞᱚᱱ ᱵᱚᱱ ᱥᱟᱦᱟᱣ ᱟᱹᱜᱩ ᱠᱮᱫᱟ᱾ ᱱᱚᱣᱟ ᱠᱚᱵᱚᱱ ᱫᱤᱥᱟᱹ ᱟᱹᱨᱩ ᱞᱮᱠᱷᱟᱡ ᱥᱟᱹᱨᱤᱜᱮ ᱟᱹᱰᱤ ᱢᱚᱱ ᱠᱷᱟᱹᱱᱫᱽᱨᱤ ᱠᱷᱚᱡ ᱨᱟᱜ ᱪᱚᱝ ᱩᱰᱩᱠᱚᱜᱼᱟ ᱥᱮ ᱦᱚᱢᱚᱨ ᱦᱟᱞᱟᱝ ᱩᱰᱩᱠᱚᱜᱼᱟ᱾ ᱟᱵᱚᱨᱮᱱ ᱟᱹᱰᱤ ᱱᱤᱡᱮᱨ ᱠᱚ ᱚᱠᱚᱭ ᱠᱚ ᱦᱮᱞᱮᱡ ᱜᱚᱡ ᱦᱚᱪᱚ ᱞᱮᱱ, ᱩᱱᱠᱩ ᱠᱚᱵᱚᱱ ᱫᱤᱥᱟᱹ ᱠᱚᱣᱟ᱾ ᱠᱚᱥᱴᱚ ᱵᱚᱱ ᱫᱤᱥᱟᱹᱭ ᱥᱮᱫ ᱛᱮᱵᱚᱱ ᱮᱵᱷᱮᱱᱚᱜ ᱢᱟ᱾ ᱧᱮᱞ ᱠᱚᱣᱟ ᱵᱚᱱ ᱵᱚᱰᱚ ᱵᱚᱭᱦᱟ ᱠᱚᱫᱚ ᱟᱹᱰᱤ ᱟᱹᱰᱤ ᱠᱚ ᱞᱟᱦᱟᱭᱮᱱᱟ, ᱥᱟᱹᱨᱤᱜᱮ ST ᱦᱚᱸᱠᱚ ᱧᱟᱢ ᱠᱮᱫᱟ᱾ ᱟᱨ ᱥᱟᱶᱛᱮ ᱧᱮᱞ ᱟᱵᱚᱱ ᱟᱥᱟᱢ ᱨᱮᱭᱟᱜ ᱯᱩᱱᱭᱟ ᱰᱤᱥᱴᱨᱤᱠᱴ ᱨᱮ ᱟᱠᱚᱣᱟᱜ ᱨᱟᱡᱽ ᱠᱚ ᱪᱟᱞᱟᱣ ᱮᱫᱟ ᱟᱨ ᱟᱠᱚᱣᱟᱜ ᱵᱷᱟᱥᱟ ᱛᱮᱠᱚ ᱚᱞᱚᱜ ᱠᱟᱱᱟ ᱠᱚ, ᱯᱟᱲᱦᱟᱜ ᱠᱟᱱᱟ ᱠᱚ ᱟᱨ ᱡᱚᱛᱚ ᱯᱷᱤᱞᱰ ᱨᱮᱜᱮ ᱟᱹᱰᱤ ᱟᱸᱴ ᱠᱚ ᱞᱟᱦᱟᱭᱮᱱᱟ᱾ ᱥᱟᱹᱨᱤᱜᱮ ᱟᱵᱚ ᱱᱤᱛ ᱵᱟᱵᱚᱱ ᱮᱵᱷᱮᱱ ᱞᱮᱱᱠᱷᱟᱡ ᱛᱟᱭᱚᱢ ᱛᱮᱵᱚᱱ ᱠᱟᱥᱛᱟᱜᱼᱟ᱾ ᱚᱱᱟᱛᱮ ᱡᱚᱛᱚ ᱟᱵᱚ ᱦᱚᱲᱟᱜ ᱫᱟᱭᱤᱛᱛᱚ ᱠᱟᱱᱟ ᱡᱮᱢᱚᱱ ᱵᱚᱱ ᱮᱵᱷᱮᱱᱚᱜ ᱢᱟ ᱱᱤᱛᱚᱜ ᱥᱚᱢᱚᱭ ᱢᱮᱱᱟᱜ ᱨᱮᱜᱮ᱾